ᱩᱱᱤ ᱢᱟᱥᱴᱟᱨᱮ ᱟᱴᱠᱟᱣ ᱫᱚᱦᱚ ᱠᱮᱫᱮᱭᱟ ᱟᱨ 20 ᱫᱤᱱ ᱫᱷᱚᱨᱮ ᱫᱷᱚᱨᱥᱚᱱ ᱠᱮᱫᱮᱭᱟᱭ᱾ 20 ᱫᱤᱱ ᱫᱷᱚᱨᱮ ᱫᱷᱚᱨᱥᱚᱱ ᱠᱟᱛᱮ ᱩᱱᱤ ᱚᱸᱰᱮ ᱜᱮ ᱠᱷᱩᱱ ᱠᱮᱫᱮᱭᱟᱭ, ᱯᱮ ᱴᱩᱠᱨᱟᱹᱭ ᱢᱟᱜ ᱠᱮᱫᱮᱭᱟ ᱟᱨ ᱵᱚᱥᱛᱟ ᱨᱮ ᱯᱮᱠ ᱠᱟᱛᱮ ᱜᱟᱡᱟᱲ ᱨᱮᱭ ᱜᱤᱰᱤ ᱦᱚᱴᱚ ᱠᱟᱫᱮᱭᱟ᱾ ᱛᱮᱦᱮᱧ ᱵᱳᱞᱯᱩᱨ ᱨᱮᱱ ᱢᱤᱫᱴᱮᱱ ᱢᱟᱹᱭ ᱠᱩᱲᱤ ᱠᱚ ᱫᱷᱚᱨᱥᱚᱱ ᱠᱟᱛᱮ ᱠᱚ ᱜᱚᱡ ᱠᱮᱫᱮᱭᱟ᱾ ᱛᱮᱦᱮᱧ ᱩᱱᱤ ᱠᱩᱲᱤ ᱠᱚ ᱜᱚᱡ ᱠᱮᱫᱮᱭᱟ, ᱜᱟᱯᱟ ᱟᱵᱚᱨᱮᱱ ᱦᱚᱸᱠᱚ ᱜᱚᱡ ᱫᱟᱲᱮᱭᱟᱠᱚᱣᱟ᱾ ᱡᱟᱦᱟᱸᱭ ᱫᱳᱥᱤ ᱠᱟᱱᱟᱭ ᱩᱱᱤ ᱯᱷᱟᱹᱥᱤᱭ ᱧᱟᱢ ᱢᱟ᱾ ᱱᱤᱭᱟᱹ ᱞᱟᱹᱜᱤᱫ ᱫᱤᱥᱚᱢ ᱦᱚᱲ ᱴᱷᱮᱱ ᱱᱤᱭᱟᱹ ᱵᱟᱨᱛᱟᱧ ᱮᱢ ᱮᱫᱟ᱾ ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ সারা রাজ্যে আদিবাসী মহিলাদের উপরে অন্যায় অত্যাচার মানছি না, মানবো না। মানছি না, মানবো না। সারা রাজ্যে মহিলাদের উপরে অন্যায় অত্যাচার মানছি না, মানবো না। মানছি না, মানবো না। আদিবাসী সেঙ্গেল অভিযান জিন্দাবাদ। জিন্দাবাদ, জিন্দাবাদ। আদিবাসী সেঙ্গেল অভিযান জিন্দাবাদ। জিন্দাবাদ, জিন্দাবাদ। ᱡᱚᱛᱚ ᱠᱚᱜᱮ ᱡᱚᱦᱟᱨ᱾ ᱤᱧᱟᱹᱜ ᱧᱩᱛᱩᱢ ᱜᱳᱯᱟᱞ ᱦᱟᱸᱥᱫᱟ, ᱜᱟᱡᱚᱞ ᱵᱞᱚᱠ ᱡᱩᱵᱚ ᱯᱨᱮᱥᱤᱰᱮᱱᱴ ᱠᱟᱱ ᱛᱟᱵᱚᱱᱟᱹᱧ᱾ ᱛᱮᱦᱮᱧ ᱱᱚᱣᱟ ᱱᱚᱜᱼᱚᱭ ᱨᱮᱞᱤ ᱞᱮ ᱩᱰᱩᱠ ᱠᱟᱜ, ᱱᱚᱜᱼᱚᱭ ᱠᱤᱪᱷᱩ ᱫᱤᱱ ᱢᱟᱲᱟᱝ ᱨᱮ ᱟᱵᱚ ᱨᱟᱢᱯᱩᱨ ᱦᱟᱴ ᱨᱮ ᱢᱤᱫᱴᱮᱱ ᱢᱟᱹᱭ ᱠᱩᱲᱤ ᱥᱠᱩᱞ ᱨᱮ ᱯᱟᱲᱦᱟᱜ ᱠᱟᱱ ᱛᱟᱦᱮᱱᱟᱭ, 7 ᱠᱞᱟᱥ ᱨᱮ᱾ ᱛᱚ ᱴᱤᱭᱩᱥᱚᱱ ᱮ ᱪᱟᱞᱟᱣ ᱞᱮᱱᱟ, ᱴᱤᱭᱩᱥᱚᱱ ᱪᱟᱞᱟᱣ ᱠᱟᱛᱮ ᱜᱮ ᱩᱱᱤ ᱢᱟᱹᱭ ᱠᱩᱲᱤ ᱫᱚ ᱩᱱᱤ ᱢᱟᱥᱴᱟᱨᱮ ᱟᱴᱠᱟᱣ ᱫᱚᱦᱚ ᱠᱮᱫᱮᱭᱟ ᱟᱨ 20 ᱫᱤᱱ ᱫᱷᱚᱨᱮ ᱫᱷᱚᱨᱥᱚᱱ ᱠᱮᱫᱮᱭᱟᱭ᱾ 20 ᱫᱤᱱ ᱫᱷᱚᱨᱮ ᱫᱷᱚᱨᱥᱚᱱ ᱠᱟᱛᱮ ᱩᱱᱤ ᱚᱸᱰᱮ ᱜᱮ ᱠᱷᱩᱱ ᱠᱮᱫᱮᱭᱟᱭ, ᱯᱮ ᱴᱩᱠᱨᱟᱹᱭ ᱢᱟᱜ ᱠᱮᱫᱮᱭᱟ ᱟᱨ ᱵᱚᱥᱛᱟ ᱨᱮ ᱯᱮᱠ ᱠᱟᱛᱮ ᱜᱟᱡᱟᱲ ᱨᱮᱭ ᱜᱤᱰᱤ ᱦᱚᱴᱚ ᱠᱟᱫᱮᱭᱟ᱾ ᱛᱚ ᱩᱱᱤᱭᱟᱜ ᱱᱟᱭ ᱵᱤᱪᱟᱹᱨ ᱧᱟᱢ ᱞᱟᱹᱜᱤᱫ ᱛᱮ ᱡᱟᱦᱟᱸᱭ ᱫᱳᱥᱤ ᱠᱟᱱᱟᱭ ᱩᱱᱤ ᱯᱷᱟᱹᱥᱤ ᱠᱚ ᱮᱢᱟᱭ ᱡᱟᱛᱮ, ᱚᱱᱟ ᱠᱷᱟᱹᱛᱤᱨ ᱛᱮ ᱛᱮᱦᱮᱧ ᱟᱞᱮ ᱜᱟᱡᱚᱞ ᱵᱞᱚᱠ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱛᱮᱦᱮᱧ ᱱᱚᱜᱼᱚᱭ ᱨᱮᱞᱤ ᱥᱮ ᱫᱷᱚᱨᱱᱟ ᱯᱨᱚᱫᱚᱨᱥᱚᱱ ᱞᱮ ᱫᱚᱦᱚ ᱟᱠᱟᱫᱼᱟ᱾ ᱟᱨ ᱱᱚᱝᱠᱟᱱ ᱨᱮᱞᱤ ᱚᱠᱟ ᱠᱚᱨᱮ ᱯᱮ ᱫᱚᱦᱚ ᱟᱠᱟᱫᱼᱟ? ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱯᱚᱥᱪᱤᱢ ᱵᱟᱝᱞᱟ ᱜᱚᱴᱟ ᱜᱮ, ᱢᱟᱱᱮ ᱥᱩᱫᱷᱩ ᱯᱚᱥᱪᱤᱢ ᱵᱟᱝᱞᱟ ᱞᱟᱹᱭ ᱠᱟᱛᱮ ᱫᱚ ᱵᱟᱝ, ᱵᱷᱟᱨᱚᱛ ᱵᱚᱨᱥᱚ ᱡᱟᱦᱟᱸ ᱡᱟᱭᱜᱟ ᱢᱮᱱᱟᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ, ᱡᱚᱛᱚ ᱡᱟᱭᱜᱟ ᱨᱮᱜᱮ ᱫᱚᱦᱚ ᱦᱩᱭ ᱠᱟᱱᱟ᱾ ᱟᱨ ᱟᱞᱮ ᱱᱚᱣᱟ ᱢᱟᱞᱫᱟ ᱰᱤᱥᱴᱨᱤᱠᱴ ᱨᱮᱫᱚ ᱜᱟᱡᱚᱞ, ᱵᱟᱵᱚᱱᱜᱚᱞᱟ, ᱦᱚᱵᱤᱯᱩᱨ, ᱳᱞᱰ ᱢᱟᱞᱫᱟ, ᱱᱤᱭᱟᱹ ᱯᱩᱱᱭᱟ ᱵᱞᱚᱠ ᱨᱮ ᱱᱚᱝᱠᱟ ᱟᱹᱰᱤ ᱡᱳᱨ ᱛᱟᱞ ᱫᱷᱚᱨᱱᱟ ᱥᱮ ᱢᱤᱪᱷᱤᱞ ᱞᱮ ᱩᱰᱩᱠ ᱟᱠᱟᱱᱟ᱾ ᱱᱚᱣᱟ ᱢᱤᱪᱷᱤᱞ ᱯᱮ ᱠᱚᱨᱟᱣ ᱠᱟᱱ, ᱱᱚᱣᱟ ᱢᱤᱪᱷᱤᱞ ᱛᱮ ᱠᱚᱨᱟᱣ ᱠᱟᱛᱮ ᱯᱮ ᱪᱮᱫ ᱯᱮ ᱵᱟᱰᱟᱭ ᱦᱚᱪᱚᱭᱮᱫ ᱠᱚᱣᱟ? ᱱᱤᱭᱟᱹ ᱢᱤᱪᱷᱤᱞ ᱞᱮ ᱠᱚᱨᱟᱣ ᱮᱫᱟ, ᱪᱮᱞᱮ ᱵᱟᱲᱟᱭ ᱦᱚᱪᱚᱭᱮᱫ ᱠᱚᱣᱟ ᱫᱤᱥᱚᱢ ᱨᱮᱱ ᱦᱚᱲ, ᱛᱮᱦᱮᱧ ᱵᱳᱞᱯᱩᱨ ᱨᱮᱱ ᱢᱤᱫᱴᱮᱱ ᱢᱟᱹᱭ ᱠᱩᱲᱤ ᱠᱚ ᱫᱷᱚᱨᱥᱚᱱ ᱠᱟᱛᱮ ᱠᱚ ᱜᱚᱡ ᱠᱮᱫᱮᱭᱟ᱾ ᱩᱱᱤ ᱠᱩᱲᱤ ᱠᱚ ᱜᱚᱡ ᱠᱮᱫᱮᱭᱟ, ᱜᱟᱯᱟ ᱟᱵᱚᱨᱮᱱ ᱦᱚᱸᱠᱚ ᱜᱚᱡ ᱫᱟᱲᱮᱭᱟᱠᱚᱣᱟ᱾ ᱚᱱᱟ ᱠᱷᱟᱹᱛᱤᱨ ᱛᱮ ᱯᱨᱚᱛᱤᱴᱤ ᱴᱚᱞᱟ ᱴᱚᱞᱟ ᱢᱟᱹᱡᱷᱤ ᱵᱟᱵᱟ ᱠᱚ ᱴᱷᱮᱱ ᱥᱮ ᱞᱮᱠᱷᱟ ᱦᱚᱲ ᱠᱚᱴᱷᱮᱱ ᱥᱮ ᱫᱤᱥᱚᱢ ᱨᱮᱱ ᱦᱚᱲ ᱴᱷᱮᱱ ᱱᱤᱭᱟᱹ ᱵᱟᱨᱛᱟ ᱞᱮ ᱮᱢ ᱮᱫᱟ, ᱱᱤᱭᱟᱹ ᱪᱮᱸᱜᱷᱟ ᱪᱮᱴᱷᱟᱜ ᱛᱟᱵᱚᱱ ᱯᱮ᱾ ᱛᱮᱦᱮᱧ ᱚᱸᱰᱮ ᱢᱤᱫᱴᱮᱱ ᱢᱟᱹᱭ ᱠᱩᱲᱤ ᱠᱚ ᱫᱷᱚᱨᱥᱚᱱ ᱜᱚᱡ ᱠᱮᱫᱮᱭᱟ, ᱜᱟᱯᱟ ᱱᱚᱛᱮ ᱨᱮ ᱵᱟᱠᱚ ᱜᱚᱡᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱠᱟᱨᱚᱱ ᱧᱮᱞᱚᱜ ᱛᱮ ᱟᱵᱚ ᱫᱚᱵᱚᱱ ᱦᱚᱲ ᱠᱟᱱᱟ, ᱠᱤᱱᱛᱩ ᱟᱵᱚ ᱫᱚ ᱫᱤᱠᱩ ᱫᱚ ᱱᱤᱛ ᱦᱚᱸ ᱟᱹᱰᱤ ᱢᱩᱪᱷᱲᱟᱹᱣ ᱥᱮ ᱟᱹᱰᱤ ᱞᱟᱛᱟᱨ ᱨᱮᱱ ᱦᱚᱲ ᱠᱚ ᱢᱚᱱᱮ ᱵᱚᱱᱟ᱾ ᱚᱱᱟ ᱠᱷᱟᱹᱛᱤᱨ ᱛᱮ ᱟᱵᱚᱣᱟᱜ ᱥᱩᱨᱚᱠᱠᱷᱟ ᱵᱟᱹᱱᱩᱜᱼᱟ᱾ ᱚᱱᱟ ᱠᱷᱟᱹᱛᱤᱨ ᱛᱮ ᱫᱤᱥᱚᱢ ᱨᱮᱱ ᱦᱚᱲ ᱞᱮ ᱵᱟᱲᱟᱭ ᱦᱚᱪᱚᱭᱮᱫ ᱠᱚᱣᱟ ᱡᱮ ᱢᱟ ᱟᱵᱚᱣᱟᱜ ᱢᱟᱹᱡᱷᱤ ᱥᱚᱢᱟᱡᱽ ᱢᱮᱱᱟᱜᱼᱟ, ᱢᱟᱹᱡᱷᱤ ᱯᱟᱨᱟᱱᱤᱠ ᱵᱮᱵᱚᱥᱛᱷᱟ ᱢᱮᱱᱟᱜᱼᱟ, ᱡᱚᱛᱚ ᱦᱚᱲ ᱢᱟᱹᱡᱷᱤ ᱵᱟᱵᱟ ᱢᱮᱱ ᱠᱟᱛᱮ ᱟᱵᱚᱣᱟᱜ ᱟᱛᱳ ᱴᱚᱞᱟ ᱨᱮ ᱡᱳᱴ ᱠᱟᱛᱮ, ᱡᱩᱢᱤᱫ ᱠᱟᱛᱮ ᱫᱷᱚᱨᱱᱟ ᱯᱨᱚᱫᱚᱨᱥᱚᱱ ᱥᱮ ᱡᱩᱞᱩᱥ ᱵᱚᱱ ᱩᱰᱩᱠ ᱢᱟ, ᱫᱤᱠᱩ ᱵᱚᱱ ᱵᱚᱛᱚᱨ ᱦᱚᱪᱚ ᱠᱚᱢᱟ, ᱟᱨ ᱡᱟᱦᱟᱸᱭ ᱫᱳᱥᱤ ᱠᱟᱱᱟᱭ ᱩᱱᱤ ᱯᱷᱟᱹᱥᱤᱭ ᱧᱟᱢ ᱢᱟ᱾ ᱱᱤᱭᱟᱹ ᱞᱟᱹᱜᱤᱫ ᱫᱤᱥᱚᱢ ᱦᱚᱲ ᱴᱷᱮᱱ ᱱᱤᱭᱟᱹ ᱵᱟᱨᱛᱟᱧ ᱮᱢ ᱮᱫᱟ, ᱢᱟ ᱟᱯᱮ ᱦᱚᱸ ᱩᱰᱩᱠᱚᱜ ᱛᱟᱵᱚᱱ ᱯᱮ᱾ ᱟᱨ ᱵᱤᱥᱮᱥ ᱠᱟᱛᱮ ᱱᱤᱭᱟᱹᱧ ᱢᱮᱱᱟ, ᱤᱧ ᱡᱩᱵᱚ ᱯᱨᱮᱥᱤᱰᱮᱱᱴ ᱠᱟᱹᱱᱟᱹᱧ ᱡᱮᱦᱮᱛᱩ, ᱵᱤᱥᱮᱥ ᱠᱟᱨᱮ ᱪᱷᱟᱛᱨᱚ ᱥᱴᱩᱰᱮᱱᱴ ᱡᱟᱦᱟᱸ ᱢᱮᱱᱟᱜ ᱯᱮᱭᱟ, ᱱᱤᱭᱟᱹ ᱵᱷᱤᱰᱤᱭᱳ ᱟᱠᱟᱨ ᱛᱮ, ᱱᱤᱭᱟᱹ ᱪᱮᱱᱮᱞ ᱟᱠᱟᱨ ᱛᱮ ᱤᱧᱤᱧ ᱵᱟᱲᱟᱭ ᱦᱚᱪᱚᱭᱮᱫ ᱯᱮᱭᱟ, ᱛᱮᱦᱮᱧ ᱟᱯᱮ ᱤᱭᱩᱱᱤᱭᱚᱱ ᱵᱟᱯᱮ ᱛᱮᱭᱟᱨᱟ, ᱛᱮᱦᱮᱧ ᱵᱟᱯᱮ ᱮᱠᱚᱛᱟᱜᱼᱟ, ᱢᱤᱫ ᱫᱤᱱ ᱦᱤᱞᱳᱜ ᱟᱯᱮ ᱦᱚᱸ ᱮᱴᱟᱜ ᱮᱴᱟᱜ ᱡᱟᱭᱜᱟ ᱨᱮ ᱮᱴᱠᱮᱴᱚᱬᱮ ᱯᱮ ᱧᱟᱢ ᱞᱮᱠᱷᱟᱡ ᱚᱠᱚᱭ ᱦᱚᱸ ᱵᱟᱠᱚ ᱞᱟᱦᱟ ᱫᱟᱲᱮᱭᱟᱯᱮᱭᱟ᱾ ᱠᱟᱨᱚᱱ ᱱᱤᱡᱮᱛᱮ ᱤᱭᱩᱱᱤᱭᱚᱱ ᱛᱮᱭᱟᱨ ᱠᱟᱛᱮ, ᱢᱤᱫᱴᱮᱱ ᱢᱚᱡᱽᱵᱩᱛ ᱛᱮᱭᱟᱨ ᱠᱟᱛᱮ ᱟᱯᱮ ᱦᱚᱸ ᱱᱚᱝᱠᱟᱱ ᱵᱤᱠᱠᱷᱳᱵᱷ ᱩᱰᱩᱠ ᱛᱟᱵᱚᱱ ᱯᱮ᱾ ᱮᱴᱟᱜ ᱡᱟᱹᱛ, ᱮᱴᱟᱜ ᱡᱟᱛᱮ, ᱮᱴᱟᱜ ᱠᱚ ᱞᱮᱠᱟ ᱟᱯᱮ ᱦᱚᱸ ᱟᱵᱚ ᱡᱟᱦᱟᱸ ᱛᱤᱱᱟᱹᱜ ᱥᱟᱱᱛᱟᱲ ᱯᱟᱹᱴᱷᱩᱣᱟᱹ ᱢᱮᱱᱟᱜ ᱯᱮᱭᱟ, ᱟᱯᱮ ᱦᱚᱸ ᱢᱟ ᱪᱮᱸᱜᱷᱟᱜ ᱯᱮ, ᱪᱮᱴᱷᱟᱜ ᱯᱮ, ᱟᱞᱚᱯᱮ ᱞᱟᱡᱟᱜᱼᱟ, ᱟᱞᱚᱯᱮ ᱵᱚᱛᱚᱨᱚᱜᱼᱟ, ᱟᱨ ᱵᱟᱝᱠᱷᱟᱡ ᱵᱷᱚᱵᱤᱥᱥᱚᱛ ᱫᱚ ᱟᱵᱚᱣᱟᱜ ᱚᱱᱫᱷᱚᱠᱟᱨ ᱜᱮᱭᱟ᱾ ᱱᱚᱣᱟ ᱢᱤᱪᱷᱤᱞ ᱚᱠᱟ ᱠᱷᱚᱱ ᱚᱠᱟ ᱫᱷᱟᱹᱨᱤᱡ ᱯᱮ ᱤᱫᱤᱭᱮᱫᱟ? ᱟᱞᱮ ᱱᱤᱭᱟᱹ ᱢᱤᱪᱷᱤᱞ ᱟᱞᱮ ᱵᱤᱫᱽᱨᱳᱦᱤ ᱢᱳᱲ ᱨᱮ ᱯᱟᱨᱴᱤ ᱚᱯᱷᱤᱥ ᱢᱮᱱᱟᱜ ᱛᱟᱞᱮᱭᱟ, ᱚᱸᱰᱮ ᱠᱷᱚᱡ ᱱᱚᱣᱟ ᱵᱮᱞᱟᱨ ᱚᱯᱷᱤᱥ ᱥᱮᱫ ᱞᱮᱠᱟᱛᱮ ᱨᱮᱞᱤ ᱨᱮᱞᱤ ᱛᱮ ᱱᱤᱛᱚᱜ ᱛᱷᱟᱱᱟ ᱞᱮ ᱪᱟᱞᱟᱜᱼᱟ, ᱛᱷᱟᱱᱟ ᱨᱮ ᱫᱷᱚᱨᱱᱟ ᱞᱮ ᱫᱩᱲᱩᱵᱚᱜᱼᱟ, ᱫᱷᱚᱨᱱᱟ ᱫᱩᱲᱩᱵ ᱠᱟᱛᱮ ᱚᱸᱰᱮ ᱥᱢᱟᱨᱚᱠ ᱞᱤᱯᱤ ᱞᱮ ᱮᱢᱟᱣᱟᱭᱟ ᱟᱭᱥᱤ, ᱟᱭᱥᱤ ᱞᱮ ᱪᱟᱯᱮᱭᱟ, ᱡᱟᱦᱟᱸᱭ ᱟᱥᱟᱢᱤ ᱠᱟᱱᱟᱭ ᱛᱩᱨᱟᱹᱛ ᱮᱨᱮᱥᱴ ᱠᱟᱛᱮ ᱡᱟᱛᱮ ᱯᱷᱟᱹᱥᱤ ᱧᱟᱢ ᱢᱟ, ᱟᱨ ᱵᱟᱝᱠᱷᱟᱡ ᱛᱮᱦᱮᱧ ᱱᱚᱝᱠᱟ ᱞᱮ ᱠᱚᱨᱟᱣ ᱠᱮᱫᱟ, ᱜᱟᱯᱟ ᱟᱞᱮ ᱴᱟᱨᱦᱟᱣ ᱛᱮ ᱢᱩᱥᱠᱤᱞ ᱦᱩᱭᱩᱜ ᱛᱟᱢᱟ ᱟᱢᱟᱜ᱾